ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱵᱷᱤᱰᱤᱭᱳ ᱠᱟᱛᱮ ᱥᱮᱴᱮᱨ ᱦᱩᱭ ᱠᱟᱱᱟ᱾ ᱛᱚᱵᱮ ᱛᱮᱦᱮᱧ ᱫᱚ ᱫᱤᱱᱮᱥ ᱢᱩᱨᱢᱩ ᱤᱫᱤ ᱠᱟᱛᱮ ᱵᱚᱱ ᱠᱟᱛᱷᱟᱜᱼᱟ᱾ ᱟᱨ ᱡᱮᱦᱮᱛᱩ 32 ᱵᱚᱨᱥᱚ ᱯᱚᱨᱮ ᱯᱨᱚᱛᱤᱥᱳᱫᱷᱮ ᱤᱫᱤ ᱠᱟᱜᱼᱟ, ᱟᱨ ᱡᱷᱚᱛᱚ ᱦᱚᱲ ᱡᱮᱛᱮ ᱠᱤ ᱤᱭᱩᱴᱩᱵᱽ ᱪᱮᱱᱮᱞ ᱠᱚᱨᱮ ᱟᱵᱚᱣᱟᱜ ᱥᱟᱱᱛᱟᱲ ᱤᱭᱩᱴᱩᱵᱽ ᱪᱮᱱᱮᱞ ᱵᱟᱫ ᱵᱟᱹᱠᱤ ᱡᱩᱝ ᱥᱳᱥᱟᱞ ᱢᱤᱰᱤᱭᱟ ᱨᱮ ᱢᱮᱱᱟᱜᱼᱟ, ᱦᱤᱱᱫᱤ, ᱤᱝᱞᱤᱥ, ᱩᱲᱤᱭᱟᱹ ᱠᱚ, ᱡᱷᱚᱛᱚ ᱨᱮ ᱪᱚᱨᱪᱟ ᱢᱮᱱᱟᱭᱟ᱾ ᱚᱱᱟ ᱥᱟᱞᱟᱜ ᱛᱮ ᱟᱠᱚᱣᱟᱜ ᱠᱚᱢᱮᱱᱴ ᱨᱮ ᱧᱮᱞ ᱛᱟᱵᱚᱱ ᱯᱮ, ᱟᱹᱰᱤ ᱵᱷᱟᱹᱜᱤ ᱵᱷᱟᱹᱜᱤ ᱡᱮ ᱟᱹᱫᱤᱵᱟᱹᱥᱤ ᱥᱟᱞᱟᱜ ᱯᱟᱸᱜᱟ ᱟᱞᱚᱯᱮ ᱦᱟᱛᱟᱣᱟ ᱢᱮᱱᱛᱮ᱾ ᱛᱚ ᱫᱤᱱᱮᱥ ᱢᱩᱨᱢᱩ ᱟᱹᱰᱤ ᱵᱷᱟᱹᱜᱤ ᱠᱟᱹᱢᱤ ᱠᱟᱜᱼᱟᱭ᱾ ᱱᱚᱣᱟ ᱵᱷᱤᱰᱤᱭᱳ ᱧᱮᱞ ᱠᱟᱛᱮ ᱦᱚᱭᱛᱳ ᱠᱷᱟᱨᱟᱯ ᱯᱮ ᱵᱩᱡᱷᱟᱹᱣᱟ ᱯᱮ, ᱮᱱᱛᱮ ᱨᱮᱦᱚᱸ ᱟᱹᱞᱤᱧᱟᱜ ᱩᱭᱦᱟᱹᱨ ᱛᱮᱫᱚ ᱟᱹᱰᱤ ᱵᱷᱟᱹᱜᱤ ᱠᱟᱹᱢᱤ ᱠᱟᱜᱼᱟᱭ᱾ ᱪᱮᱫ ᱞᱮᱠᱟᱨᱮ? ᱦᱚᱭᱛᱳ ᱩᱱᱤ ᱟᱴᱮᱢᱯᱴ ᱢᱟᱨᱰᱟᱨ ᱨᱮ ᱠᱨᱟᱭᱤᱢ ᱟᱠᱟᱫᱼᱟᱭ, ᱮᱱᱛᱮ ᱨᱮᱦᱚᱸ ᱜᱮ ᱟᱹᱞᱤᱧ ᱯᱟᱦᱴᱟ ᱛᱮ ᱟᱹᱰᱤ ᱞᱤᱧ ᱥᱟᱨᱦᱟᱣᱮᱭᱟ ᱡᱮ ᱩᱱᱟᱹᱜ ᱵᱚᱨᱥᱚ ᱯᱚᱨᱮ ᱦᱚᱸ ᱟᱡ ᱯᱨᱚᱛᱤᱥᱳᱫᱷ ᱤᱫᱤ ᱫᱟᱲᱮᱭᱟᱠᱚᱣᱟ᱾ ᱪᱮᱫ ᱞᱮᱠᱟᱨᱮ? ᱡᱮ ᱢᱤᱫ ᱦᱚᱲ ᱡᱷᱚᱛᱚᱣᱟᱜ ᱪᱟᱞᱟᱣ ᱪᱟᱵᱟ ᱯᱚᱨᱮ ᱪᱮᱫ ᱮ ᱪᱤᱠᱟᱹᱭᱟ? ᱛᱚ ᱢᱟᱱᱮ ᱟᱢ ᱴᱷᱮᱱ ᱩᱱᱟᱹᱜ ᱰᱷᱮᱨ ᱯᱩᱭᱥᱟᱹ ᱵᱟᱝ ᱛᱟᱦᱮᱸ ᱠᱚᱜᱼᱟ ᱡᱮ ᱠᱮᱥ ᱮᱢ ᱞᱟᱹᱲᱦᱟᱹᱭ ᱫᱟᱲᱮᱭᱟᱜᱼᱟ, ᱟᱨ ᱟᱢᱨᱮᱱ ᱥᱟᱯᱳᱨᱴᱟᱨ ᱦᱚᱲ ᱠᱚ ᱵᱟᱠᱚ ᱛᱟᱦᱮᱸ ᱠᱚᱜᱼᱟ, ᱮᱱᱠᱷᱟᱱ ᱟᱢ ᱪᱮᱫ ᱮᱢ ᱪᱤᱠᱟᱹᱭᱟ? ᱛᱚ ᱩᱱᱤ ᱥᱤᱵᱤᱟᱭ ᱚᱯᱷᱤᱥᱟᱨ ᱨᱮ ᱡᱮᱦᱮᱛᱩ ᱩᱱᱤ ᱫᱟᱨᱜᱟᱭ ᱛᱟᱦᱮᱸ ᱠᱟᱱᱟ, ᱩᱱᱤ ᱛᱩᱧ ᱟᱫᱮᱭᱟ, ᱢᱮᱱᱠᱷᱟᱱ ᱠᱚᱢ ᱧᱚᱜ ᱮ ᱛᱩᱧ ᱟᱫᱮᱭᱟ᱾ ᱟᱹᱞᱤᱧᱟᱜ ᱦᱚᱭᱛᱳ ᱟᱨ ᱠᱟᱹᱴᱤᱡ ᱡᱳᱨ ᱧᱚᱜ ᱠᱤ ᱟᱨ ᱵᱟᱨ ᱯᱮ ᱦᱚᱲ ᱛᱩᱧ ᱟᱠᱚ ᱠᱷᱟᱱ ᱫᱚ ᱟᱨ ᱠᱟᱹᱴᱤᱡ ᱨᱮᱠᱚᱨᱰ ᱧᱚᱜ ᱦᱩᱭ ᱠᱚᱜ ᱛᱟᱠᱚᱣᱟ, ᱡᱮ ᱟᱹᱫᱤᱵᱟᱹᱥᱤ ᱠᱚ ᱥᱟᱞᱟᱜ ᱯᱟᱸᱜᱟ ᱟᱞᱚᱯᱮ ᱦᱟᱛᱟᱣᱟ, ᱵᱟᱠᱷᱟᱱ ᱩᱱᱠᱩ ᱡᱟᱦᱟᱸ ᱛᱤᱱᱟᱹᱜ ᱵᱚᱨᱥᱚ ᱯᱚᱨᱮ ᱵᱤ ᱜᱩᱡᱩᱜᱟᱱ ᱥᱚᱢᱚᱭ ᱨᱮᱦᱚᱸ ᱵᱤ ᱯᱨᱚᱛᱤᱥᱳᱫᱷ ᱤᱫᱤ ᱠᱟᱛᱮ ᱠᱚ ᱪᱟᱞᱟᱜ ᱟᱠᱚ᱾ ᱡᱮ ᱵᱷᱟᱵᱮ ᱟᱵᱚ ᱥᱤᱫᱩ ᱠᱟᱹᱱᱦᱩ ᱠᱚ, ᱪᱟᱸᱫᱽ ᱵᱷᱟᱭᱨᱳ, ᱛᱤᱞᱠᱟᱹ ᱵᱟᱵᱟ ᱠᱚ, ᱩᱱᱠᱩ ᱚᱠᱟ ᱞᱮᱠᱟ ᱠᱚ ᱛᱟᱦᱮᱸ ᱠᱟᱱᱟ ᱠᱚ, ᱩᱱᱠᱩᱣᱟᱜ ᱢᱟᱱᱮ ᱤᱱᱟᱹᱜ ᱵᱚᱨᱥᱚ ᱯᱚᱨᱮ ᱩᱱᱠᱩᱣᱟᱜ ᱠᱟᱛᱷᱟ ᱠᱚ ᱩᱭᱦᱟᱹᱨᱟᱫ ᱠᱚᱣᱟ ᱡᱮ ᱩᱱᱠᱩ ᱫᱚ ᱟᱹᱰᱤ ᱢᱟᱨᱟᱝ ᱵᱤᱨ ᱠᱚ ᱢᱮᱱᱟᱜ ᱠᱚᱣᱟ ᱢᱮᱱᱛᱮ᱾ ᱟᱨ ᱡᱟᱦᱟᱸ ᱞᱮᱠᱟᱱᱟᱜ ᱫᱚ ᱡᱟᱦᱟᱸ ᱞᱮᱠᱟ ᱦᱩᱭ ᱦᱚᱪᱚᱱᱚᱜ, ᱩᱱᱠᱩ ᱥᱟᱞᱟᱜ ᱴᱳᱴᱟᱞᱤ ᱯᱟᱸᱜᱟ ᱟᱞᱚᱯᱮ ᱦᱟᱛᱟᱣᱟ᱾ ᱟᱨ ᱵᱟᱠᱷᱟᱱ ᱢᱤᱫ ᱫᱤᱱ ᱵᱟᱝ ᱢᱤᱫ ᱫᱤᱱ ᱟᱠᱚ ᱱᱚᱝᱠᱟᱱᱟᱜ ᱯᱨᱚᱛᱤᱥᱳᱫᱷ ᱠᱚ ᱤᱫᱤᱭᱟ ᱠᱚ᱾ ᱛᱚ ᱚᱱᱟ ᱥᱛᱷᱟᱱᱚ ᱨᱮ ᱟᱭᱤᱱ ᱠᱟᱹᱱᱩᱱ ᱨᱮᱭᱟᱜ ᱠᱟᱛᱷᱟ ᱢᱟ ᱢᱮᱱᱟᱜ ᱜᱮᱭᱟ, ᱮᱱᱛᱮ ᱨᱮᱦᱚᱸ ᱜᱮ ᱡᱮ ᱩᱱᱤ ᱢᱤᱫᱴᱟᱝ ᱪᱮᱫ ᱮ ᱵᱮᱥ ᱮ ᱠᱟᱹᱢᱤ ᱦᱚᱴᱚ ᱟᱠᱟᱫ ᱱᱤᱛᱚᱜᱟᱜ ᱴᱟᱭᱤᱢ ᱨᱮ, ᱡᱮ ᱩᱱᱠᱩ ᱟᱵᱚ ᱢᱟᱲᱟᱝ ᱦᱩᱞᱵᱤᱨ ᱠᱚ ᱡᱟᱹᱛᱤ ᱠᱚ ᱛᱟᱦᱮᱸ ᱠᱟᱱᱟ ᱠᱚ, ᱩᱱᱠᱩ ᱠᱚ ᱟᱨ ᱚᱱᱟ ᱠᱟᱛᱷᱟ ᱠᱚ ᱩᱭᱦᱟᱹᱨ ᱟᱠᱚ ᱞᱟᱹᱜᱤᱫ ᱛᱮ ᱟᱵᱚ ᱢᱟᱵᱚᱱ ᱩᱭᱦᱟᱹᱨ ᱟᱠᱟᱫ ᱜᱮᱭᱟ, ᱪᱮ ᱟᱵᱚ ᱥᱟᱱᱛᱟᱲ ᱥᱟᱶᱛᱟ ᱨᱮᱱ ᱦᱚᱲ ᱢᱟᱠᱚ ᱩᱭᱦᱟᱹᱨ ᱟᱠᱟᱫ ᱜᱮᱭᱟ, ᱢᱮᱱᱠᱷᱟᱱ ᱮᱴᱟᱜ ᱡᱟᱹᱛᱤ ᱠᱚ ᱱᱚᱝᱠᱟ, ᱢᱟᱱᱮ ᱩᱱᱤ ᱱᱚᱝᱠᱟ ᱠᱟᱹᱢᱤ ᱯᱚᱨᱮ ᱱᱩᱱᱟᱹᱜ ᱡᱳᱨ ᱠᱚ ᱩᱭᱦᱟᱹᱨ ᱠᱮᱜᱼᱟ ᱠᱚ ᱡᱮ ᱟᱹᱫᱤᱵᱟᱹᱥᱤ ᱫᱚ ᱟᱹᱰᱤ ᱵᱮᱥᱟ ᱠᱚ, ᱢᱮᱱᱠᱷᱟᱱ ᱢᱤᱫ ᱫᱷᱟᱣ ᱠᱚ ᱠᱷᱟᱨᱟᱯᱟ ᱠᱷᱟᱱ ᱫᱚ, ᱢᱟᱱᱮ ᱡᱟᱦᱟᱸ ᱛᱤᱱᱟᱹᱜ ᱵᱚᱨᱥᱚ ᱪᱟᱞᱟᱣ ᱦᱚᱪᱚᱱ ᱯᱟᱪᱷᱮ ᱯᱨᱚᱛᱤᱥᱳᱫᱷ ᱤᱫᱤᱭᱟ ᱠᱚ᱾ ᱛᱚ ᱱᱤᱛᱚᱜ ᱟᱵᱚ ᱥᱚᱨᱠᱟᱨ ᱦᱟᱥᱟ ᱠᱚᱠᱚ ᱨᱮᱡᱮᱫ ᱵᱚᱱᱟ ᱠᱚ, ᱟᱨ ᱵᱟᱝ ᱡᱷᱚᱛᱚᱣᱟᱜ ᱢᱟᱱᱮ ᱢᱤᱫᱴᱟᱝ ᱢᱤᱫᱴᱟᱝ ᱛᱮ ᱟᱵᱚᱣᱟᱜ ᱟᱫ ᱪᱟᱵᱟ ᱤᱫᱤᱜ ᱠᱟᱱᱟ᱾ ᱢᱟᱱᱮ ᱱᱩᱱᱟᱹᱜ ᱠᱚᱪᱞᱚᱱ ᱨᱮᱠᱚ ᱫᱚᱦᱚᱭᱮᱫ ᱵᱚᱱᱟ, ᱦᱤᱥᱟᱹᱵ ᱵᱟᱹᱪᱩᱜ ᱟᱹᱱᱤᱡ᱾ ᱛᱚ ᱚᱱᱟ ᱠᱚ ᱥᱛᱷᱟᱱ ᱨᱮ ᱟᱹᱞᱤᱧᱟᱜ ᱩᱭᱦᱟᱹᱨ ᱛᱮ, ᱢᱟᱱᱮ ᱢᱤᱫ ᱦᱚᱲ ᱡᱩᱫᱤ ᱦᱟᱥᱟ ᱢᱟᱹᱴᱤ ᱠᱚ ᱨᱮᱡᱮ ᱠᱟᱱᱟ ᱠᱚ, ᱠᱤ ᱢᱤᱫᱴᱤᱡ ᱟᱹᱛᱩ ᱨᱮᱱ ᱦᱚᱲ ᱠᱚ ᱨᱮᱡ ᱦᱚᱪᱚᱜ ᱠᱟᱱᱟ ᱠᱚ, ᱡᱮ ᱵᱚᱞᱮ ᱱᱚᱣᱟ ᱦᱚᱞᱟ ᱢᱟᱦᱫᱮᱨ ᱱᱚᱣᱟ ᱵᱟᱨᱤᱯᱚᱫᱟ ᱨᱮ ᱪᱟᱞᱟᱣ ᱠᱟᱛᱮ ᱠᱚ ᱨᱮᱦᱲᱟ ᱠᱚ ᱫᱩᱲᱩᱵ ᱞᱮᱱ ᱛᱟᱦᱮᱸᱫ ᱠᱚ, ᱚᱱᱠᱟᱱᱟᱜ ᱟᱥᱛᱟᱱᱟ ᱠᱚᱨᱮ ᱫᱚ ᱟᱹᱞᱤᱧᱟᱜ ᱩᱭᱦᱟᱹᱨ ᱛᱮᱫᱚ ᱢᱤᱢᱤᱫᱴᱟᱝ ᱚᱯᱷᱤᱥᱟᱨ ᱠᱚᱫᱚ ᱱᱚᱝᱠᱟ ᱛᱩᱧ ᱞᱟᱹᱠᱛᱤ ᱠᱟᱱᱟ᱾ ᱟᱨ ᱩᱱᱠᱩ ᱦᱚᱸ ᱢᱤᱫᱴᱟᱝ ᱢᱟᱱᱮ ᱛᱩᱧ ᱢᱟᱲᱟᱝ ᱨᱮ ᱵᱩᱡᱷᱟᱹᱣᱟᱭ ᱫᱚᱨᱠᱟᱨ᱾ ᱪᱮᱫ ᱞᱮᱠᱟ ᱵᱩᱡᱷᱟᱹᱣ ᱫᱚᱨᱠᱟᱨ? ᱡᱮ ᱟᱯᱮ ᱵᱟᱱᱫᱩᱠ ᱛᱮᱯᱮ ᱴᱷᱩ ᱠᱚᱣᱟ, ᱢᱤᱫ ᱫᱷᱟᱣ ᱨᱮᱠᱚ ᱜᱩᱡᱩᱜᱼᱟ ᱠᱚ᱾ ᱡᱮ ᱟᱞᱮ ᱡᱩᱫᱤ ᱢᱤᱫ ᱫᱷᱟᱣ ᱞᱮ ᱨᱟᱹᱜᱤ ᱠᱟᱱ ᱠᱷᱟᱱ, ᱟᱞᱮ ᱡᱩᱫᱤ ᱢᱤᱫ ᱥᱟᱨ ᱛᱮᱞᱮ ᱛᱩᱧᱮᱭᱟ, ᱛᱚ ᱢᱤᱫ ᱦᱚᱲ ᱥᱟᱨ ᱛᱮ ᱛᱩᱧᱟᱭ ᱠᱷᱟᱱ, ᱚᱱᱟ ᱥᱟᱨ ᱦᱚᱭᱛᱳ ᱯᱟᱨᱚᱢᱚᱜᱼᱟ, ᱵᱟᱠᱷᱟᱱ ᱛᱟᱦᱮᱸ ᱠᱚᱜᱼᱟ᱾ ᱛᱚ ᱩᱱᱤ ᱫᱚ ᱵᱟᱭ ᱜᱩᱡᱩᱜᱼᱟ᱾ ᱡᱩᱫᱤ ᱵᱟᱭ ᱜᱩᱡᱩᱜᱼᱟ, ᱮᱱᱠᱷᱟᱱ ᱩᱱᱤ ᱚᱱᱟ ᱥᱟᱨ ᱠᱚ ᱩᱰᱩᱠ ᱞᱟᱹᱜᱤᱫ ᱛᱤᱱᱟᱹᱜ ᱜᱷᱟᱹᱲᱤᱡ ᱠᱚ ᱜᱮᱫᱮᱭᱟ ᱠᱚ, ᱚᱯᱟᱨᱮᱥᱚᱱᱮᱭᱟ ᱠᱚ ᱩᱱᱤ, ᱚᱯᱟᱨᱮᱥᱚᱱᱮᱭᱟ ᱠᱚ ᱩᱱᱤ᱾ ᱛᱚ ᱟᱢ ᱢᱟ ᱢᱚᱱᱮ ᱠᱚᱨᱚ ᱡᱮᱞ ᱠᱚ ᱤᱫᱤ ᱢᱮᱭᱟ ᱠᱚ, ᱫᱟᱞ ᱵᱟᱲᱟ ᱢᱮᱭᱟ ᱠᱚ, ᱠᱮᱥ ᱠᱚ ᱴᱷᱩᱠᱟᱹᱣ ᱟᱠᱚ, ᱡᱤᱵᱚᱱ ᱥᱟᱨᱟᱢ ᱛᱟᱦᱮᱸ ᱠᱚᱜᱼᱟ, ᱪᱮᱫ ᱦᱚᱸ ᱵᱟᱝ, ᱚᱸᱰᱮ ᱴᱮᱱᱥᱚᱱ ᱜᱮ ᱵᱟᱹᱪᱩᱜ᱾ ᱦᱚᱭᱛᱳ ᱯᱟᱹᱥᱤ ᱢᱮᱭᱟ ᱠᱚ, ᱜᱩᱡᱩᱜ ᱟᱢ᱾ ᱟᱢᱟᱜ ᱜᱩᱡᱩᱜ ᱰᱟᱦᱟᱨ ᱛᱮᱜᱮ ᱪᱟᱞᱟᱜ ᱠᱟᱱᱟ ᱥᱮ᱾ ᱱᱚᱰᱮ ᱦᱚᱸ ᱡᱮᱦᱮᱛᱩ ᱢᱟᱱᱮ ᱡᱮᱦᱮᱛᱩ ᱦᱟᱥᱟ ᱢᱟᱹᱴᱤ ᱠᱚ ᱪᱟᱞᱟᱜ ᱠᱟᱱ ᱛᱟᱢᱟ ᱮᱠᱷᱮᱱ ᱛᱤ ᱛᱮ, ᱟᱢ ᱜᱮ ᱪᱤᱱᱛᱟᱹᱭ ᱢᱮ, ᱟᱵᱚ ᱜᱮᱵᱚᱱ ᱪᱤᱱᱛᱟᱹᱭ ᱢᱟ ᱡᱮ ᱢᱤᱫ ᱦᱚᱲ ᱡᱟᱦᱟᱸ ᱵᱟᱡᱟᱨ ᱨᱮ ᱪᱟᱞᱟᱣ ᱠᱟᱛᱮ ᱦᱟᱥᱟᱭ ᱠᱤᱨᱤᱧ ᱫᱟᱲᱮᱭᱟᱜᱼᱟ ᱠᱟᱹᱢᱤ ᱠᱟᱛᱮ, ᱵᱟᱝᱟ ᱥᱮ? ᱟᱨ ᱟᱢᱟᱜ ᱦᱟᱥᱟ ᱢᱟᱹᱴᱤ ᱢᱟ ᱡᱷᱚᱛᱚ ᱠᱚ ᱪᱟᱵᱟ ᱠᱟᱜᱼᱟ ᱥᱮ᱾ ᱟᱢ ᱜᱮ ᱥᱮ ᱢᱚᱱᱮ ᱠᱚᱨᱚ ᱫᱟᱲᱮ ᱢᱮᱱᱟᱜ ᱛᱟᱢᱟ, ᱠᱟᱹᱢᱤ ᱠᱟᱹᱢᱤ ᱛᱮ ᱢᱤᱫᱴᱤᱡ ᱵᱟᱡᱟᱨ ᱨᱮᱢ ᱛᱟᱦᱮᱸᱭᱮᱱᱟ, ᱵᱷᱟᱲᱟ ᱚᱲᱟᱜ ᱛᱟᱦᱮᱸ ᱠᱟᱛᱮ, ᱮᱱᱠᱷᱟᱱ ᱟᱢᱨᱮᱱ ᱦᱚᱯᱚᱱ ᱠᱚᱫᱚ ᱥᱮ ᱩᱱᱠᱩ ᱦᱚᱸ ᱚᱱᱟ ᱵᱟᱡᱟᱨ ᱨᱮᱠᱚ ᱛᱟᱦᱮᱱᱟ ᱥᱮ ᱚᱠᱟ ᱨᱮᱠᱚ ᱛᱟᱦᱮᱱᱟ? ᱦᱟᱥᱟ ᱢᱟᱹᱴᱤ ᱫᱚ ᱵᱟᱝ ᱡᱟᱱᱟᱢᱚᱜ ᱠᱟᱱᱟ ᱪᱮ ᱚᱱᱛᱮ ᱨᱮᱦᱚᱸ ᱵᱟᱥ ᱠᱤᱨᱤᱧ ᱜᱚᱫᱟ᱾ ᱠᱟᱹᱢᱤ ᱛᱮ ᱢᱤᱫ ᱦᱚᱲ ᱠᱤᱨᱤᱧ ᱦᱟᱥᱟ ᱤᱢᱯᱚᱥᱤᱵᱚᱞ ᱜᱮᱭᱟ᱾ ᱮᱱᱠᱷᱟᱱ ᱢᱟᱱᱮ ᱟᱢᱟᱜ ᱡᱤᱵᱚᱱ ᱞᱟᱭᱤᱯᱷ ᱚᱠᱟ ᱞᱮᱠᱟ ᱪᱟᱞᱟᱣᱮᱱᱟ, ᱟᱢᱨᱮᱱ ᱦᱚᱯᱚᱱ ᱠᱚᱦᱚᱸ ᱚᱱᱠᱟ ᱞᱮᱠᱟ ᱪᱟᱞᱟᱣ ᱞᱮᱱᱟ᱾ ᱛᱟᱨ ᱢᱟᱱᱮ ᱟᱵᱚᱣᱟᱜ ᱡᱤᱵᱚᱱ ᱞᱟᱭᱤᱯᱷ ᱫᱚ ᱚᱱᱠᱟ ᱜᱮ ᱪᱟᱞᱟᱜᱼᱟ ᱥᱮ ᱦᱚᱨ ᱫᱷᱟᱨᱮ ᱠᱚᱨᱮ ᱜᱮ᱾ ᱱᱤᱡᱮᱨᱟᱜ ᱦᱟᱥᱟ ᱢᱟᱹᱴᱤ ᱛᱟᱦᱮᱸ ᱠᱟᱛᱮ ᱡᱩᱫᱤ ᱚᱱᱠᱟ ᱞᱟᱜᱟ ᱢᱮᱭᱟ ᱠᱚ, ᱚᱱᱟ ᱠᱷᱟᱹᱛᱤᱨ ᱛᱮ ᱢᱟᱱᱮ ᱟᱭᱤᱱ ᱨᱮ ᱟᱥᱨᱚᱭ ᱤᱫᱤ ᱦᱚᱸ ᱞᱟᱹᱠᱛᱤ ᱠᱟᱱᱟ᱾ ᱡᱩᱫᱤ ᱤᱫᱤ ᱠᱟᱛᱮ ᱫᱟᱹᱲ ᱫᱟᱹᱲ ᱛᱮᱢ ᱫᱟᱹᱲ ᱵᱷᱟᱜᱟᱭᱮᱱᱟ, ᱱᱩᱭ ᱫᱤᱱᱮᱥ ᱢᱩᱨᱢᱩ ᱞᱮᱠᱟᱱᱟᱜ ᱠᱟᱹᱢᱤ ᱦᱚᱨᱟ ᱦᱚᱸ ᱞᱟᱜᱟᱜ ᱫᱚᱨᱠᱟᱨ ᱠᱟᱱᱟ᱾ ᱟᱢ ᱧᱮᱞ ᱢᱮ, ᱡᱩᱫᱤ ᱢᱟᱱᱮ ᱵᱮᱥᱟᱜ ᱵᱮᱥᱛᱮ, ᱢᱟᱱᱮ ᱥᱤᱫᱷᱟᱹ ᱦᱚᱨᱛᱮ ᱡᱩᱫᱤ ᱵᱟᱭ ᱜᱟᱱᱚᱜ ᱠᱟᱱᱟ, ᱵᱟᱝᱠᱷᱟᱱ ᱛᱮ ᱦᱚᱨ ᱦᱚᱸ ᱫᱚᱨᱠᱟᱨ ᱠᱟᱱ ᱜᱮᱭᱟ᱾ ᱚᱸᱰᱮ ᱡᱩᱫᱤ ᱦᱟᱥᱟ ᱢᱟᱹᱴᱤ ᱪᱮᱛᱟᱱ ᱨᱮ ᱪᱟᱞᱟᱜ ᱠᱟᱱᱟ, ᱚᱸᱰᱮ ᱧᱮᱞ ᱯᱮ, ᱡᱟᱦᱟᱸᱭ ᱜᱮ ᱚᱯᱷᱤᱥᱚᱨ, ᱢᱟᱱᱮ ᱡᱮᱛᱮ ᱠᱤ ᱪᱟᱹᱠᱨᱤ ᱠᱟᱜ ᱞᱮᱵᱩᱞ ᱦᱚᱲ ᱠᱚ, ᱵᱟᱨ ᱦᱚᱲ ᱜᱟᱱ ᱡᱩᱫᱤ ᱢᱟᱱᱮ ᱛᱩᱧ ᱟᱠᱚᱣᱟ ᱯᱮ ᱥᱮ, ᱚᱸᱰᱮ ᱫᱚ ᱦᱳᱭᱛᱳ ᱟᱢ ᱡᱮᱞ ᱮᱢ ᱪᱟᱞᱟᱣ ᱫᱟᱲᱮᱭᱟᱜᱼᱟ, ᱠᱤᱱᱛᱩ ᱚᱠᱟ ᱠᱮᱥ ᱠᱟᱛᱮ, ᱠᱟᱜᱚᱡᱽ ᱯᱚᱛᱨᱚ ᱠᱟᱛᱮ, ᱟᱭᱤᱱ ᱤᱫᱤ ᱠᱟᱛᱮ ᱚᱸᱰᱮ ᱢᱟᱱᱮ ᱛᱤᱱᱟᱹᱜ ᱵᱚᱪᱷᱚᱨ ᱫᱟᱹᱲ ᱟᱠᱟᱫᱼᱟ, ᱚᱸᱰᱮ ᱵᱟᱨ ᱯᱮ ᱦᱚᱲ ᱜᱟᱱ ᱡᱩᱫᱤ ᱯᱮ ᱛᱩᱧ ᱟᱠᱚᱣᱟ ᱚᱱᱟ ᱴᱚᱞᱟ ᱨᱮ ᱢᱮᱥᱟ ᱠᱟᱛᱮ, ᱚᱸᱰᱮ ᱫᱚ ᱵᱤᱱᱟᱹ ᱠᱮᱥ ᱛᱮᱜᱮ ᱚᱠᱚᱭ ᱦᱳᱭᱛᱳ ᱢᱟᱱᱮ ᱚᱠᱚᱭ ᱢᱟᱱᱮ ᱛᱩᱧᱮᱜᱼᱟ ᱠᱚ, ᱥᱟᱵ ᱟᱠᱟᱫ ᱠᱚᱣᱟ ᱠᱚ, ᱩᱱᱠᱩ ᱛᱷᱟᱱᱟ ᱠᱚ ᱪᱟᱞᱟᱣ ᱫᱟᱲᱮᱭᱟᱜᱼᱟ ᱠᱚ ᱡᱮ ᱱᱚᱣᱟ ᱴᱚᱞᱟ ᱨᱮᱭᱟᱜ ᱦᱟᱥᱟ ᱠᱤ ᱟᱡᱟᱜ ᱦᱟᱥᱟ ᱵᱟᱧᱪᱟᱣ ᱞᱟᱹᱜᱤᱫ ᱛᱮ ᱟᱡ ᱵᱟᱠᱷᱟᱱ ᱪᱮᱫ ᱠᱚ ᱢᱮᱱᱟ ᱠᱚ, ᱟᱵᱚ ᱦᱟᱥᱟ ᱢᱟᱹᱴᱤ ᱵᱟᱧᱪᱟᱣ ᱞᱟᱹᱜᱤᱫ ᱟᱵᱚᱨᱮᱱ ᱵᱤᱨ ᱠᱚ ᱥᱚᱦᱤᱫ ᱟᱠᱟᱱᱟ ᱠᱚ, ᱚᱱᱠᱟᱜᱮ ᱩᱱᱤ ᱦᱚᱲ ᱠᱮᱥ ᱮ ᱪᱟᱞᱟᱣ ᱠᱚᱜ ᱛᱟᱦᱮᱸ ᱠᱚᱜᱼᱟᱭ᱾ ᱵᱟᱠᱷᱟᱱ ᱵᱟᱹᱠᱤ ᱦᱟᱥᱟ ᱱᱚᱰᱮ ᱚᱴᱳᱢᱮᱴᱤᱠ, ᱢᱮᱱᱫᱚ ᱟᱨ ᱫᱚ ᱚᱸᱰᱮ ᱫᱚ ᱪᱮᱫ ᱦᱚᱸ ᱵᱟᱠᱚ ᱪᱚᱨᱪᱟᱭᱟ ᱠᱚ, ᱞᱚᱜᱚᱱ ᱞᱚᱜᱚᱱ ᱦᱟᱹᱠᱩ ᱠᱚ ᱠᱟᱹᱢᱤᱭᱟ ᱠᱚ ᱡᱮ ᱱᱩᱠᱩ ᱥᱟᱞᱟᱜ ᱟᱞᱚᱯᱮ ᱞᱟᱜᱟᱜᱼᱟ ᱟᱨ ᱵᱟᱠᱷᱟᱱ ᱱᱚᱝᱠᱟ ᱢᱤᱫᱴᱟᱝ ᱯᱮ ᱛᱩᱧ ᱦᱚᱪᱚᱜᱼᱟ᱾ ᱚᱸᱰᱮ ᱫᱚ ᱟᱫᱚ ᱢᱟᱱᱮ ᱡᱟᱹᱛᱤ ᱠᱟᱜᱚᱡᱽ ᱯᱚᱛᱨᱚ ᱛᱮ ᱫᱟᱹᱲ ᱫᱟᱹᱲ ᱛᱮ ᱞᱟᱸᱜᱟ ᱪᱟᱵᱟ ᱠᱚᱜᱼᱟ ᱥᱮ, ᱚᱱᱟ ᱠᱚᱫᱚ ᱵᱚᱫ ᱠᱟᱛᱮ ᱪᱮᱫ ᱪᱤᱠᱟᱹ ᱠᱟᱱᱟ, ᱪᱮᱫ ᱠᱷᱟᱹᱛᱤᱨ ᱱᱚᱝᱠᱟ ᱦᱩᱭᱮᱱᱟ, ᱫᱮᱞᱟ ᱞᱚᱜᱚᱱ ᱠᱟᱹᱢᱤ ᱯᱮ, ᱟᱨ ᱵᱟᱠᱷᱟᱱ ᱱᱚᱝᱠᱟᱱᱟᱜ ᱦᱩᱭᱩᱜᱼᱟ᱾ ᱱᱚᱣᱟ ᱠᱚᱫᱚ ᱥᱚᱞᱦᱮ ᱦᱚᱨ ᱠᱟᱱᱟ᱾ ᱦᱳᱭᱛᱳ ᱱᱚᱣᱟ ᱠᱟᱛᱷᱟ ᱟᱸᱡᱚᱢ ᱠᱟᱛᱮ ᱟᱯᱮ ᱟᱭᱤᱱ ᱨᱮ ᱚᱠᱚᱭ ᱠᱚ ᱰᱷᱮᱨ ᱧᱚᱜ ᱵᱟᱲᱟᱭ ᱟᱠᱟᱫᱼᱟ ᱯᱮ, ᱱᱚᱣᱟ ᱠᱟᱛᱷᱟ ᱠᱟᱛᱮ ᱟᱸᱡᱚᱢ ᱠᱟᱛᱮ ᱯᱟᱪᱮᱫ ᱵᱟᱹᱲᱤᱡ ᱦᱩᱭ ᱫᱟᱲᱮᱭᱟᱜᱼᱟ᱾ ᱮᱱᱠᱷᱟᱱ ᱱᱚᱣᱟ ᱫᱚ ᱥᱟᱹᱦᱤ ᱨᱟᱥᱛᱟ ᱠᱟᱱᱟ᱾ ᱫᱤᱱᱮᱥ ᱢᱩᱨᱢᱩ ᱟᱹᱞᱤᱧ ᱯᱟᱦᱴᱟ ᱠᱷᱚᱱᱟᱜ ᱟᱹᱰᱤ ᱞᱤᱧ ᱥᱟᱨᱦᱟᱣᱮᱭᱟ᱾ ᱪᱮᱫᱟᱜ ᱥᱮ ᱟᱵᱚ ᱵᱤᱨ ᱠᱚ ᱥᱤᱫᱩ ᱠᱟᱹᱱᱦᱩ ᱦᱩᱞ ᱠᱚ ᱡᱟᱹᱛᱤ ᱠᱚ ᱠᱚᱨᱟᱣ ᱞᱮᱫ ᱛᱟᱵᱚᱱᱟ ᱟᱵᱚ, ᱩᱱᱠᱩ ᱠᱚ ᱠᱟᱛᱷᱟ ᱢᱟᱱᱮ ᱠᱚ ᱥᱟᱵ ᱨᱟᱠᱟᱵ ᱟᱠᱟᱫᱼᱟ ᱠᱚ ᱮᱴᱟᱜ ᱡᱟᱹᱛᱤ ᱠᱚ᱾ ᱟᱨ ᱱᱚᱣᱟ ᱯᱨᱟᱣᱩᱰ ᱞᱤᱧ ᱵᱩᱡᱷᱟᱹᱣ ᱞᱤᱧ, ᱩᱱᱤ ᱡᱮᱛᱮ ᱵᱮᱲᱮ ᱚᱱᱟ ᱠᱟᱹᱢᱤ ᱠᱚᱨᱟᱣ ᱠᱮᱜᱼᱟᱭ, ᱤᱱᱟᱹ ᱯᱚᱨᱮ ᱡᱮᱛᱮ ᱠᱤ ᱱᱤᱭᱩᱡᱽ ᱵᱷᱟᱭᱨᱟᱞ ᱟᱠᱟᱱ ᱛᱟᱠᱚᱣᱟ, ᱚᱱᱟᱨᱮ ᱧᱮᱞ ᱛᱟᱵᱚᱱ ᱯᱮ, ᱡᱷᱚᱛᱚ ᱦᱚᱲ ᱜᱮ ᱢᱟᱱᱮ ᱟᱹᱫᱤᱵᱟᱹᱥᱤ ᱠᱚ ᱥᱟᱞᱟᱜ ᱟᱞᱚᱯᱮ ᱞᱟᱜᱟᱜᱼᱟ᱾ ᱟᱨ ᱫᱤᱱᱮᱥ ᱢᱩᱨᱢᱩ ᱟᱹᱰᱤ ᱵᱮᱥᱮ ᱠᱟᱹᱢᱤ ᱠᱮᱜᱼᱟ᱾ ᱡᱩᱫᱤ ᱵᱟᱹᱲᱤᱡ ᱮ ᱠᱟᱹᱢᱤ ᱠᱮᱭᱟ, ᱢᱟᱱᱮ ᱠᱷᱟᱨᱟᱯ ᱠᱷᱟᱨᱟᱯ ᱠᱚᱢᱮᱱᱴ ᱠᱚ ᱚᱞ ᱠᱮᱭᱟ᱾ ᱡᱮᱛᱮ ᱠᱤ ᱵᱷᱤᱰᱤᱭᱳ ᱠᱚ ᱟᱲᱟᱜ ᱠᱟᱜ ᱧᱮᱞ ᱛᱟᱵᱚᱱ ᱯᱮ, ᱡᱷᱚᱛᱚ ᱟᱡᱟᱜ ᱵᱟᱨᱮᱛᱮ ᱟᱹᱰᱤ ᱵᱮᱥ ᱵᱮᱥ ᱠᱚ ᱚᱞ ᱟᱠᱟᱫᱼᱟ᱾ ᱢᱟ ᱛᱚᱵᱮ ᱠᱷᱟᱱ ᱱᱚᱣᱟ ᱵᱷᱤᱰᱤᱭᱳ ᱱᱚᱰᱮ ᱜᱮ ᱢᱩᱪᱟᱹᱫ ᱦᱩᱭᱩᱜ ᱠᱟᱱᱟ᱾ ᱛᱚᱵᱮ ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱵᱩᱡᱷᱟᱹᱣ ᱠᱮᱜᱼᱟ, ᱟᱯᱮ ᱠᱚ ᱥᱟᱢᱱᱟ ᱨᱮ ᱟᱨ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱵᱩᱡᱷᱟᱹᱣ᱾